ᱡᱩᱣᱟᱹᱱ ᱠᱚ ᱞᱟᱹᱜᱤᱫ ᱟᱜᱟᱢ ᱫᱤᱥᱟᱹ᱾ ᱢᱟᱹᱱᱢᱤ ᱫᱚ ᱢᱤᱫ ᱫᱟᱨᱮ ᱞᱮᱠᱟᱜᱮ᱾ ᱫᱟᱨᱮ ᱡᱟᱦᱟᱸ ᱞᱮᱠᱟ ᱦᱟᱨᱟᱜᱼᱟ, ᱵᱟᱦᱟᱜᱼᱟ, ᱡᱚᱜᱼᱟ ᱟᱨ ᱤᱛᱟᱹᱭ ᱮᱨᱟ, ᱚᱱᱠᱟᱜᱮ ᱢᱟᱹᱱᱢᱤ ᱦᱚᱸ ᱡᱟᱱᱟᱢᱚᱜᱼᱟᱭ, ᱦᱟᱨᱟᱜᱼᱟᱭ, ᱡᱩᱣᱟᱹᱱᱚᱜᱼᱟᱭ, ᱜᱷᱟᱨᱚᱸᱡᱽ ᱡᱚᱝᱟᱭ ᱟᱨ ᱢᱟᱹᱱᱢᱤ ᱤᱛᱟᱹᱭ ᱮᱨᱟ᱾ ᱫᱟᱨᱮ ᱫᱚ ᱵᱟᱭ ᱨᱚᱲᱟ, ᱤᱠᱷᱟᱹᱱ ᱚᱥᱟᱢᱵᱷᱮᱲ ᱥᱟᱦᱟᱣ ᱫᱟᱲᱮ ᱛᱟᱭ ᱢᱮᱱᱟᱜᱼᱟ᱾ ᱡᱟᱱᱟᱢᱚᱜ ᱠᱷᱚᱱ ᱜᱩᱡᱩᱜ ᱫᱷᱟᱹᱵᱤᱡ ᱢᱟᱹᱱᱢᱤᱭᱟᱜ ᱥᱮᱵᱟ ᱨᱮᱜᱮ ᱪᱷᱩᱴᱟᱹᱣ ᱠᱚᱜᱼᱟᱭ᱾ ᱫᱟᱨᱮᱭᱟᱜ ᱫᱚ ᱩᱱᱟᱹᱜ ᱫᱷᱤᱨᱚᱡᱽ ᱢᱮᱱᱟᱜᱼᱟ, ᱦᱚᱭ ᱥᱤᱛᱩᱝ, ᱨᱟᱵᱟᱝ ᱡᱟᱹᱯᱩᱫ ᱡᱚᱛᱚᱣᱟᱜ ᱜᱮ ᱥᱟᱦᱟᱣ ᱠᱟᱜᱼᱟᱭ᱾ ᱢᱟᱹᱱᱢᱤ ᱦᱚᱸ ᱚᱱᱠᱟ ᱜᱮ ᱫᱩᱠ ᱦᱟᱨᱠᱮᱛ ᱦᱟᱱᱟᱥ ᱠᱚ ᱥᱟᱦᱟᱣ ᱠᱟᱛᱮ ᱟᱡᱟᱜ ᱡᱤᱣᱤ ᱛᱟᱭᱮ ᱠᱷᱟᱸᱰᱟᱣᱟ᱾ ᱚᱱᱟ ᱥᱟᱶᱛᱮ ᱟᱭᱳ ᱵᱟᱵᱟ, ᱜᱷᱟᱨᱚᱸᱡᱽ, ᱥᱟᱶᱛᱟ, ᱡᱟᱹᱛᱤ, ᱫᱤᱥᱚᱢ, ᱯᱟᱹᱨᱥᱤ ᱥᱟᱶᱦᱮᱫ ᱵᱟᱠᱷᱨᱟᱭ ᱠᱟᱹᱢᱤᱭᱟ᱾ ᱠᱟᱹᱢᱤ ᱡᱚᱝ ᱠᱷᱟᱹᱛᱤᱨ ᱜᱮ ᱱᱚᱣᱟ ᱫᱷᱩᱲᱤ ᱫᱷᱟᱹᱨᱛᱤ ᱨᱮ ᱢᱟᱹᱱᱢᱤ ᱫᱚᱭ ᱡᱟᱱᱟᱢ ᱠᱚᱜᱼᱟ᱾ ᱚᱱᱮ ᱠᱟᱛᱷᱟ ᱨᱮ ᱢᱮᱱᱟᱜ, ᱠᱟᱹᱢᱤ ᱜᱩᱡᱩᱜ, ᱡᱚᱢ ᱜᱩᱡᱩᱜ, ᱜᱟᱹᱲᱭᱟᱹ ᱜᱩᱡᱩᱜ, ᱩᱯᱟᱹᱥ ᱜᱩᱡᱩᱜ᱾ ᱟᱨ ᱫᱩᱲᱩᱵ ᱠᱟᱛᱮ ᱡᱚᱢ ᱠᱷᱟᱱ ᱜᱟᱰᱟ ᱵᱟᱹᱞᱤ ᱦᱚᱸ ᱪᱟᱵᱟᱜ ᱜᱮᱭᱟ᱾ ᱠᱩᱲᱤ ᱦᱩᱭᱮᱱ ᱟᱨ ᱵᱟᱝ ᱠᱚᱲᱟ, ᱡᱩᱣᱟᱹᱱ ᱚᱠᱛᱚ ᱫᱚ ᱢᱟᱹᱱᱢᱤ ᱡᱤᱭᱚᱱ ᱨᱮᱭᱟᱜ ᱡᱚᱛᱚ ᱠᱷᱚᱱ ᱮᱦᱮᱢ ᱚᱠᱛᱚ ᱠᱟᱱᱟ᱾ ᱢᱮᱱᱟᱠᱚ, ᱱᱚᱣᱟ ᱚᱠᱛᱚ ᱨᱮᱫᱚ ᱫᱷᱤᱨᱤ ᱦᱚᱸ ᱡᱚᱢ ᱠᱟᱛᱮ ᱠᱚ ᱡᱤᱨᱟᱹᱣ ᱫᱟᱲᱮᱭᱟᱜᱼᱟ᱾ ᱠᱩᱸᱫᱤ ᱠᱚᱸᱫᱟ ᱠᱚᱦᱚᱸ ᱩᱸ ᱪᱩᱸ ᱠᱟᱛᱮ ᱠᱚ ᱟᱲᱟᱝ ᱫᱟᱲᱮᱭᱟᱜᱼᱟ᱾ ᱞᱮᱰᱷᱟ ᱠᱷᱚᱲᱫᱟ ᱠᱚᱦᱚᱸ ᱵᱩᱨᱩ ᱪᱚᱴ ᱠᱚ ᱫᱮᱡ ᱫᱟᱲᱮᱭᱟᱜᱼᱟ᱾ ᱢᱮᱱᱫᱚ ᱡᱩᱣᱟᱹᱱ ᱫᱟᱲᱮ ᱦᱟᱹᱛᱤ ᱞᱮᱠᱟ, ᱵᱟᱭᱟᱨ ᱠᱟᱰᱟ ᱞᱮᱠᱟ ᱦᱚᱲᱢᱚ ᱨᱮ ᱥᱟᱨᱮᱲ ᱛᱟᱦᱮᱱᱟ᱾ ᱚᱱᱟ ᱠᱷᱟᱹᱛᱤᱨ ᱡᱟᱦᱟᱸ ᱦᱟᱲᱟᱢ ᱵᱩᱰᱷᱤ ᱠᱚ ᱵᱟᱠᱚ ᱠᱟᱹᱢᱤ ᱫᱟᱲᱮᱭᱟᱜᱼᱟ, ᱡᱩᱣᱟᱹᱱ ᱠᱚ ᱚᱱᱟ ᱟᱹᱰᱤ ᱟᱞᱜᱟ ᱛᱮᱠᱚ ᱠᱟᱹᱢᱤ ᱫᱟᱲᱮᱭᱟᱜᱼᱟ᱾ ᱱᱚᱝᱠᱟᱱ ᱫᱟᱲᱮ ᱢᱟᱹᱱᱢᱤ ᱡᱤᱭᱚᱱ ᱨᱮ ᱢᱤᱫ ᱫᱷᱟᱣ ᱦᱤᱡᱩᱜᱼᱟ᱾ ᱚᱱᱟᱛᱮ ᱦᱟᱱᱟ ᱱᱟᱣᱟ ᱮᱴᱟᱜ ᱠᱟᱹᱢᱤ ᱨᱮ ᱚᱱᱟ ᱫᱚ ᱵᱟᱝ ᱠᱷᱟᱨᱵᱟ ᱠᱟᱛᱮ ᱱᱟᱯᱟᱭ ᱠᱟᱹᱢᱤ ᱨᱮ ᱞᱟᱜᱟᱣ ᱞᱮᱠᱷᱟᱱ ᱡᱤᱭᱚᱱ ᱫᱚ ᱥᱩᱜᱩᱲᱚᱜᱼᱟ᱾ ᱡᱩᱣᱟᱹᱱ ᱚᱠᱛᱚ ᱫᱚ ᱢᱟᱹᱱᱢᱤ ᱡᱤᱭᱚᱱ ᱫᱚᱨᱭᱟ ᱨᱮᱭᱟᱜ ᱦᱮᱞᱠᱟᱣ ᱞᱮᱠᱟ, ᱥᱟᱨᱟ ᱜᱷᱩᱲᱤ ᱦᱮᱞᱠᱟᱣ ᱠᱷᱟᱹᱛᱤᱨ ᱢᱚᱱᱮ ᱡᱤᱣᱤ ᱥᱩᱢᱟᱹᱱ ᱠᱟᱛᱮ ᱫᱚ ᱵᱟᱭ ᱛᱟᱦᱮᱱᱟ᱾ ᱛᱚᱵᱮ ᱡᱟᱦᱟᱸᱭ ᱡᱩᱣᱟᱹᱱ ᱠᱚ ᱠᱩᱨᱩᱢᱩᱴᱩ ᱪᱷᱩᱴᱟᱹᱣ ᱠᱟᱛᱮ ᱠᱚ ᱠᱟᱹᱢᱤᱭᱮᱫᱼᱟ, ᱩᱱᱠᱩᱣᱟᱜ ᱡᱤᱭᱚᱱ ᱱᱟᱯᱟᱭ ᱜᱮ ᱦᱩᱭᱩᱜ ᱠᱟᱱᱟ᱾ ᱡᱤᱵᱚᱱ ᱡᱟᱠ ᱥᱩᱠ ᱨᱮᱠᱚ ᱛᱟᱦᱮᱱ ᱠᱟᱱᱟ᱾ ᱡᱚᱢᱟᱜ ᱧᱩᱣᱟᱜ ᱠᱚ ᱠᱩᱲᱟᱹᱜ ᱠᱟᱱ ᱜᱮᱭᱟ᱾ ᱦᱚᱨᱚᱜ ᱵᱟᱸᱫᱮ ᱦᱚᱸ ᱟᱠᱚ ᱠᱩᱥᱤ ᱛᱮᱠᱚ ᱠᱤᱨᱤᱧ ᱫᱟᱲᱮᱭᱟᱜ ᱠᱟᱱᱟ᱾ ᱢᱮᱱᱫᱚ ᱥᱤᱠᱠᱷᱤᱛ ᱥᱮᱭᱟᱱ ᱨᱮᱠᱚ ᱞᱮᱠᱷᱟᱜ ᱠᱟᱱᱟ᱾ ᱡᱟᱦᱟᱸᱭ ᱠᱚ ᱡᱩᱣᱟᱹᱱ ᱚᱠᱛᱚ ᱧᱩ ᱦᱟᱺᱰᱤ, ᱧᱩ ᱯᱟᱹᱨᱣᱟᱹ ᱨᱮᱠᱚ ᱡᱚᱵᱮ ᱠᱮᱜᱼᱟ, ᱪᱮᱫ ᱦᱚᱸ ᱵᱟᱝ ᱠᱟᱹᱢᱤ ᱠᱟᱛᱮ ᱚᱠᱛᱚ ᱠᱚ ᱱᱟᱨᱵᱟ ᱠᱷᱟᱨᱵᱟ ᱠᱮᱜᱼᱟ, ᱩᱱᱠᱩ ᱨᱮᱸᱜᱮᱡ ᱛᱮᱛᱟᱝ, ᱚᱵᱷᱟᱵ ᱟᱱᱟᱴ, ᱮᱴᱠᱮᱴᱚᱬᱮ ᱜᱮ ᱯᱟᱸᱡᱟ ᱠᱟᱠᱚᱣᱟᱭ ᱡᱤᱵᱚᱱ ᱥᱟᱨᱟ᱾ ᱚᱱᱟᱛᱮ ᱡᱩᱣᱟᱹᱱ ᱚᱠᱛᱚ ᱨᱮᱫᱚ ᱟᱹᱰᱤ ᱪᱤᱲᱤᱠ ᱛᱟᱦᱮᱱ ᱞᱟᱹᱠᱛᱤ, ᱪᱮᱠᱟᱛᱮ ᱡᱩᱣᱟᱹᱱ ᱫᱟᱲᱮ ᱪᱮᱛᱟᱱ ᱨᱮ ᱦᱚᱲᱟᱜ ᱟᱜᱟᱢ ᱫᱚᱭ ᱟᱴᱷᱬᱮ ᱠᱚᱜᱼᱟ᱾ ᱡᱩᱣᱟᱹᱱ ᱫᱟᱲᱮ ᱜᱮ ᱥᱟᱹᱨᱤ ᱫᱟᱲᱮ ᱟᱨ ᱡᱤᱣᱤᱫ ᱫᱟᱲᱮ ᱠᱟᱱᱟ᱾ ᱱᱤᱛᱚᱜᱟᱜ ᱞᱤᱸᱜᱤᱱ ᱠᱟᱱ ᱚᱠᱛᱚ ᱨᱮ ᱟᱵᱚ ᱦᱚᱸᱵᱚ ᱵᱚᱦᱮᱞᱚᱜ ᱠᱟᱱᱟ᱾ ᱮᱴᱟᱜ ᱦᱚᱲᱟᱜ, ᱮᱴᱟᱜ ᱥᱟᱶᱛᱟ ᱨᱮᱭᱟᱜ ᱡᱚᱢ ᱧᱩ, ᱦᱚᱨᱚᱜ ᱵᱟᱸᱫᱮ, ᱢᱮᱱᱫᱚ ᱟᱠᱚᱣᱟᱜ ᱞᱟᱠᱪᱟᱨ ᱵᱚᱱ ᱯᱟᱸᱡᱟᱭᱮᱜᱼᱟ᱾ ᱦᱤᱲᱤᱧᱮᱜᱼᱟ ᱵᱚ, ᱟᱵᱚ ᱫᱚᱵᱚ ᱥᱟᱱᱛᱟᱲ ᱠᱟᱱᱟ᱾ ᱟᱵᱚᱣᱟᱜ ᱞᱟᱭᱼᱞᱟᱠᱪᱟᱨ ᱫᱚ ᱮᱴᱟᱜ ᱠᱚᱨᱮ ᱠᱷᱚᱱ ᱵᱷᱮᱜᱟᱨ ᱜᱮᱭᱟ᱾ ᱵᱟᱹᱲᱛᱤ ᱠᱟᱛᱮ ᱱᱤᱛ ᱨᱤᱱ ᱡᱩᱣᱟᱹᱱ ᱠᱚ ᱫᱚᱦᱟ ᱵᱚᱦᱟ ᱨᱮ ᱢᱮᱱᱟᱜ ᱠᱚᱣᱟ᱾ ᱚᱠᱟ ᱦᱚᱨ ᱠᱚ ᱯᱟᱸᱡᱟᱭᱟ, ᱚᱠᱟ ᱫᱚᱠᱚ ᱮᱨᱮᱲᱟ, ᱵᱟᱠᱚ ᱴᱷᱟᱹᱣᱠᱟᱹ ᱫᱟᱲᱮᱭᱟᱜ ᱠᱟᱱᱟ᱾ ᱡᱟᱦᱟᱸᱭ ᱠᱩᱲᱤ ᱟᱨ ᱠᱚᱲᱟ ᱜᱤᱫᱽᱨᱟᱹ ᱠᱚ ᱵᱷᱟᱹᱜᱤ ᱠᱚ ᱚᱞ ᱯᱟᱲᱦᱟᱣᱮᱱᱟ ᱟᱨ ᱪᱟᱹᱠᱨᱤ ᱱᱚᱠᱨᱤ ᱠᱟᱛᱮ ᱠᱚ ᱛᱤᱸᱜᱩ ᱠᱮᱴᱮᱡ ᱟᱠᱟᱱᱟ, ᱩᱱᱠᱩᱣᱟᱜ ᱟᱜᱟᱢ ᱫᱚ ᱥᱩᱜᱩᱲ ᱮᱱᱟ, ᱢᱟᱨᱥᱟᱞ ᱮᱱᱟ᱾ ᱡᱟᱦᱟᱸᱭ ᱠᱚ ᱟᱛᱨᱟ ᱠᱷᱚᱱ ᱚᱞᱚᱜ ᱠᱚ ᱵᱟᱹᱜᱤ ᱠᱮᱜᱼᱟ, ᱩᱱᱠᱩ ᱠᱚ ᱫᱤᱥᱟᱹ ᱠᱚ ᱟᱫ ᱟᱠᱟᱜᱼᱟ᱾ ᱟᱹᱛᱩ ᱫᱤᱥᱚᱢ ᱨᱮ ᱛᱟᱦᱮᱸ ᱠᱟᱛᱮ ᱯᱷᱩᱴᱵᱚᱞ ᱮᱱᱮᱡ, ᱰᱷᱟᱹᱵᱩᱞ ᱯᱟᱛᱟ, ᱯᱨᱟᱭᱤᱡᱽ ᱡᱚᱢ, ᱡᱤᱞ ᱡᱚᱢ, ᱰᱤᱡᱮ, ᱞᱟᱜᱽᱬᱮ ᱮᱱᱮᱡ ᱥᱮᱨᱮᱧ ᱨᱮᱠᱚ ᱞᱟᱵᱟᱫᱷᱤᱭᱟᱹᱣ ᱟᱠᱟᱱᱟ᱾ ᱠᱚᱢ ᱵᱚᱭᱚᱥ ᱨᱮᱠᱚ ᱵᱟᱯᱞᱟᱜ ᱠᱟᱱᱟ᱾ ᱦᱟᱺᱰᱤ ᱯᱟᱹᱨᱣᱟᱹ ᱠᱚ ᱧᱩᱭᱮᱜᱼᱟ᱾ ᱚᱱᱠᱟᱛᱮ ᱟᱠᱚᱣᱟᱜ ᱟᱜᱟᱢ ᱫᱚ ᱵᱮᱥᱩᱜᱩᱲ ᱜᱮᱭᱟ᱾ ᱟᱨ ᱡᱟᱦᱟᱸᱭ ᱠᱚ ᱚᱞ ᱯᱟᱲᱦᱟᱣ ᱠᱟᱛᱮ ᱵᱮᱠᱟᱨ ᱢᱮᱱᱟᱜ ᱠᱚᱣᱟ, ᱩᱱᱠᱩ ᱦᱚᱸ ᱫᱤᱥᱟᱹ ᱦᱟᱨᱟ ᱨᱮᱜᱮ ᱢᱮᱱᱟᱜ ᱠᱚᱣᱟ᱾ ᱱᱩᱠᱩ ᱡᱩᱣᱟᱹᱱ ᱠᱚ, ᱵᱟᱹᱵᱩ ᱠᱚ, ᱢᱟᱹᱭ ᱠᱚ, ᱫᱤᱥᱟᱹ ᱩᱫᱩᱜ ᱟᱠᱚ ᱜᱮ ᱡᱟᱦᱟᱸᱧ ᱩᱭᱦᱟᱹᱨ ᱥᱮᱴᱮᱨ ᱟᱠᱟᱫᱼᱟ, ᱚᱱᱟᱜᱤᱧ ᱞᱟᱹᱭ ᱧᱚᱜᱮᱜᱼᱟ᱾ ᱮᱛᱚᱦᱚᱵ ᱠᱟᱛᱷᱟ ᱢᱟ ᱥᱮᱪᱮᱫ ᱥᱮᱭᱟᱱᱚᱜ ᱜᱮ, ᱢᱮᱱᱫᱚ ᱚᱞᱚᱜ ᱯᱟᱲᱦᱟᱣ ᱥᱮᱬᱟᱭ᱾ ᱟᱛᱨᱟ ᱨᱮᱫᱚ ᱚᱠᱚᱭ ᱦᱚᱸ ᱚᱞᱚᱜ ᱫᱚ ᱟᱞᱚᱯᱮ ᱵᱟᱹᱜᱤᱭᱟ᱾ ᱚᱞᱚᱜ ᱟᱢ ᱛᱚᱵᱮ ᱮᱱᱟᱝ ᱡᱚᱛᱚ ᱠᱟᱹᱢᱤᱢ ᱟᱞᱜᱟᱜᱼᱟ᱾ ᱱᱤᱛᱚᱜᱟᱜ ᱡᱩᱜᱽ ᱨᱮ ᱵᱟᱢ ᱚᱞ ᱯᱟᱲᱦᱟᱣ ᱠᱚᱜ ᱠᱷᱟᱱ ᱚᱠᱟ ᱠᱟᱹᱢᱤ ᱦᱚᱸ ᱵᱟᱢ ᱥᱤᱫ ᱵᱤᱫ ᱫᱟᱲᱮᱭᱟᱜᱼᱟ᱾ ᱪᱮᱠᱟᱛᱮ ᱱᱤᱛ ᱫᱚ ᱢᱮᱥᱤᱱ ᱡᱩᱜᱽ᱾ ᱥᱮᱫᱟᱭᱟᱜ ᱱᱟᱦᱮᱞ, ᱟᱨᱟᱬ ᱪᱮ ᱠᱟᱰᱟ ᱰᱟᱹᱝᱨᱤ ᱛᱮ ᱪᱟᱥ ᱫᱚ ᱱᱟᱜᱟᱢ ᱮᱱᱟ᱾ ᱚᱱᱟ ᱴᱷᱟᱶ ᱨᱮ ᱯᱟᱣᱟᱨ ᱴᱤᱞᱚᱨ, ᱴᱨᱟᱠᱴᱚᱨ, JCB ᱮᱢᱟᱱ ᱢᱮᱥᱤᱱ ᱦᱮᱡ ᱮᱱ ᱜᱮᱭᱟ᱾ ᱦᱩᱲᱩ ᱨᱚᱦᱚᱭ, ᱦᱩᱲᱩ ᱤᱨ, ᱦᱩᱲᱩ ᱫᱟᱞ ᱠᱚᱦᱚᱸ ᱱᱤᱛ ᱫᱚ ᱢᱮᱥᱤᱱ ᱜᱮ ᱠᱟᱹᱢᱤᱭᱮᱜᱼᱟ᱾ ᱥᱚᱲᱚᱠ ᱵᱮᱱᱟᱣ, ᱫᱟᱨᱮ ᱢᱟᱜ, ᱥᱚᱲᱚᱠ ᱢᱚᱨᱟᱢᱚᱛᱤ, ᱫᱚᱞᱟᱱ ᱚᱲᱟᱜ ᱵᱮᱱᱟᱣ, ᱡᱚᱛᱚ ᱞᱮᱠᱟᱱ ᱠᱟᱹᱢᱤ ᱢᱮᱥᱤᱱ ᱜᱮ ᱛᱚᱨᱟᱣᱮᱫᱼᱟᱭ᱾ ᱱᱤᱛ ᱫᱚ ᱱᱟᱞᱦᱟ ᱠᱟᱹᱢᱤ ᱥᱟᱱᱟᱢᱮ ᱠᱷᱟᱱ ᱢᱮᱥᱤᱱ ᱪᱟᱹᱞᱩ ᱨᱮᱭᱟᱜ ᱜᱮᱭᱟᱱ ᱛᱟᱦᱮᱱ ᱫᱚᱨᱠᱟᱨ᱾ ᱚᱱᱟᱛᱮ ᱟᱛᱨᱟ ᱨᱮ ᱚᱞᱚᱜ ᱵᱟᱝ ᱵᱟᱹᱜᱤ ᱠᱟᱛᱮ ᱥᱤᱫ ᱥᱟᱠᱟᱢ ᱪᱮ ᱥᱟᱨᱴᱤᱯᱷᱤᱠᱮᱴ ᱧᱟᱢ ᱞᱟᱹᱜᱤᱫ ᱚᱞᱚᱜ ᱫᱚ ᱯᱩᱨᱟᱹᱣ ᱛᱮᱜᱮ ᱦᱩᱭᱩᱜᱼᱟ᱾ ᱥᱟᱨᱴᱤᱯᱷᱤᱠᱮᱴ ᱵᱟᱝ ᱛᱟᱦᱮᱱ ᱠᱷᱟᱱ ᱪᱤᱞᱤ ᱦᱚᱸ ᱵᱟᱠᱚ ᱟᱹᱜ ᱪᱩᱣᱟ᱾ ᱡᱟᱦᱟᱸᱭ +2 ᱯᱟᱥ ᱠᱟᱛᱮ ᱢᱮᱱᱟᱜ ᱯᱮᱭᱟ, ᱱᱟᱨᱥᱤᱝ ᱴᱨᱮᱱᱤᱝ, ᱰᱤ-ᱯᱷᱟᱨᱢᱟ, ᱰᱤᱮᱢᱮᱞᱴᱤ ᱠᱚᱯᱮ ᱠᱚᱨᱟᱣ ᱫᱟᱲᱮᱭᱟᱜᱼᱟ᱾ ᱦᱚᱥᱯᱤᱴᱟᱞ ᱠᱚᱨᱮ, ᱠᱞᱤᱱᱤᱠ ᱠᱚᱨᱮ, ᱨᱟᱱ ᱫᱚᱠᱟᱱ ᱠᱚᱨᱮ ᱯᱮ ᱠᱟᱹᱢᱤ ᱫᱟᱲᱮᱭᱟᱜᱼᱟ᱾ ᱱᱮᱛᱟᱨ ᱫᱚ ᱥᱚᱨᱠᱟᱨ ᱵᱤᱱ ᱠᱷᱚᱨᱚᱪ ᱛᱮ ᱮᱢᱟᱱ ᱛᱮᱢᱟᱱ ᱴᱨᱮᱱᱤᱝ ᱠᱚᱭ ᱮᱢᱟ ᱠᱚ ᱠᱟᱱᱟ᱾ ᱚᱸᱰᱮ ᱴᱨᱮᱱᱤᱝ ᱠᱟᱛᱮ ᱥᱟᱨᱴᱤᱯᱷᱤᱠᱮᱴ ᱧᱟᱢ ᱞᱮᱠᱷᱟᱱ ᱟᱯᱱᱟᱨ ᱛᱮ ᱯᱩᱭᱥᱟᱹ ᱟᱨᱡᱟᱣ ᱨᱮᱭᱟᱜ ᱦᱚᱨ ᱧᱟᱢᱚᱜᱼᱟ᱾ ᱟᱹᱛᱩ ᱫᱤᱥᱚᱢ ᱵᱟᱹᱜᱤ ᱠᱟᱛᱮ ᱮᱴᱟᱜ ᱫᱤᱥᱚᱢ ᱱᱟᱢᱟᱞ ᱠᱟᱹᱢᱤ ᱥᱮᱱᱚᱜ ᱵᱟᱝ ᱦᱩᱭᱩᱜᱼᱟ᱾ ᱵᱟᱹᱨᱯᱟᱫᱟ ᱨᱮᱭᱟᱜ ᱛᱚᱠᱚᱛᱯᱩᱨ ᱨᱮ ᱜᱨᱟᱢᱤᱬ ᱥᱣᱚᱨᱳᱡᱽᱜᱟᱨ ᱯᱨᱚᱥᱤᱠᱠᱷᱚᱬ ᱥᱚᱝᱥᱛᱷᱟ ᱢᱮᱱᱟᱜᱼᱟ᱾ ᱚᱸᱰᱮ ᱫᱚ ᱥᱤᱞᱟᱹᱭ, ᱵᱤᱭᱩᱴᱤ ᱯᱟᱨᱞᱚᱨ, ᱢᱳᱵᱟᱭᱤᱞ ᱯᱷᱳᱱ ᱢᱚᱨᱟᱢᱚᱛᱤ, ᱠᱚᱢᱯᱩᱴᱚᱨᱟᱭᱤᱡᱽᱰ ᱮᱠᱟᱣᱩᱱᱴᱤᱝ, ᱰᱨᱟᱭᱵᱷᱤᱝ, ᱢᱮᱨᱚᱢ ᱪᱟᱥ, ᱥᱤᱢ ᱪᱟᱥ, ᱩᱫ ᱪᱟᱥ, ᱯᱚᱨᱤᱵᱟ ᱪᱟᱥ, ᱧᱮᱞᱮ ᱪᱟᱥ, ᱢᱚᱦᱚᱢᱵᱚᱛᱤ, ᱯᱷᱤᱱᱟᱭᱤᱞ, ᱥᱟᱵᱚᱱ, ᱰᱤᱴᱟᱨᱡᱮᱱᱴ ᱯᱟᱣᱰᱟᱨ ᱵᱮᱱᱟᱣ ᱟᱨ ᱰᱤᱴᱤᱯᱤ, ᱦᱟᱨᱰᱣᱮᱭᱟᱨ ᱥᱟᱶᱛᱮ ᱱᱮᱴᱣᱟᱨᱠᱤᱝ ᱮᱢᱟᱱ ᱢᱟᱜᱽᱱᱟ ᱛᱮᱠᱚ ᱪᱮᱫᱮᱫ ᱠᱚᱣᱟ᱾ ᱱᱚᱝᱠᱟᱱ ᱠᱟᱹᱢᱤ ᱠᱚ ᱪᱮᱫ ᱠᱟᱛᱮ ᱦᱚᱸ ᱨᱳᱡᱽᱜᱟᱨ ᱦᱩᱭ ᱫᱟᱲᱮᱭᱟᱜᱼᱟ᱾ ᱟᱭᱴᱤᱟᱭ ᱟᱨ ᱰᱤᱯᱞᱳᱢᱟ ᱠᱚᱫᱚ ᱟᱹᱰᱤ ᱛᱮᱫ ᱜᱮ ᱞᱟᱹᱠᱛᱤ ᱠᱟᱱᱟ, ᱛᱚᱵᱮ ᱮᱱᱟᱝ ᱜᱮ ᱠᱟᱹᱢᱤ ᱦᱚᱸᱠᱚ ᱦᱚᱦᱚ ᱟᱢᱟ᱾ ᱫᱚᱥᱟᱨ ᱠᱟᱛᱷᱟ ᱦᱩᱭᱩᱜ ᱠᱟᱱᱟ, ᱯᱷᱮᱨ ᱵᱮᱯᱟᱨ ᱦᱚᱸ ᱢᱤᱫ ᱱᱟᱯᱟᱭ ᱟᱹᱥᱩᱞᱚᱜ ᱦᱚᱨᱟ ᱠᱟᱱᱟ᱾ ᱤᱠᱷᱟᱹᱱ ᱱᱚᱣᱟ ᱨᱮ ᱟᱵᱚ ᱦᱚᱲ ᱠᱚᱫᱚ ᱟᱹᱰᱤ ᱠᱟᱹᱡ ᱜᱮ ᱡᱚᱲᱟᱣ ᱢᱮᱱᱟᱜ ᱵᱚᱱᱟ᱾ ᱜᱚᱦᱨᱟᱠᱟᱜ ᱞᱟᱹᱠᱛᱤ ᱡᱟᱹᱱᱤ ᱡᱤᱱᱤᱥ ᱥᱮᱴᱮᱨ ᱨᱮᱭᱟᱜ ᱠᱟᱹᱢᱤ ᱠᱟᱱᱟ ᱱᱚᱣᱟ ᱫᱚ᱾ ᱱᱚᱣᱟ ᱨᱮ ᱡᱟᱦᱟᱸᱭ ᱠᱚᱠᱚ ᱟᱬᱜᱚ ᱟᱠᱟᱱᱟ, ᱩᱱᱠᱩ ᱫᱚ ᱫᱟᱜ ᱪᱮᱛᱟᱱ, ᱞᱚᱥᱚᱫ ᱪᱮᱛᱟᱱ, ᱥᱤᱛᱩᱝ ᱞᱚᱞᱚ ᱨᱮ ᱵᱟᱝ ᱠᱟᱹᱢᱤ ᱠᱟᱛᱮ ᱨᱮᱦᱚᱸ ᱵᱮᱥ ᱠᱚ ᱡᱚᱢ ᱧᱩᱭᱮᱫᱼᱟ ᱟᱨ ᱚᱲᱟᱜ ᱫᱩᱣᱟᱹᱨ ᱦᱚᱸᱠᱚ ᱠᱮᱴᱮᱡ ᱫᱟᱲᱮᱭᱟᱜ ᱠᱟᱱᱟ᱾ ᱩᱱᱟᱹᱜ ᱩᱱᱟᱹᱜ ᱚᱛ ᱦᱟᱥᱟ ᱛᱟᱦᱮᱱ ᱦᱚᱲ ᱩᱛᱩ ᱵᱩᱞᱩᱝ ᱵᱟᱠᱚ ᱠᱩᱲᱟᱹᱣ ᱫᱟᱲᱮᱭᱟᱜ ᱠᱟᱱᱛᱮ ᱫᱟᱜ ᱢᱟᱹᱰᱤ ᱜᱮᱠᱚ ᱡᱚᱢᱮᱫ ᱵᱮᱲᱟᱨᱮ ᱦᱩᱰᱤᱧ ᱫᱷᱟᱨᱟ ᱵᱮᱯᱟᱨᱮᱫ ᱩᱰᱤᱭᱟᱹ ᱠᱚ, ᱯᱟᱴᱷᱟᱬ ᱠᱚ, ᱢᱟᱨᱣᱟᱲᱤ ᱠᱚ ᱵᱮᱥ ᱠᱚ ᱡᱚᱢ ᱧᱩᱭᱮᱫᱼᱟ᱾ ᱵᱟᱨᱭᱟ ᱯᱮᱭᱟ ᱩᱛᱩ ᱟᱱᱛᱮ ᱯᱟᱛᱲᱟ ᱫᱟᱠᱟ, ᱡᱤᱞ ᱩᱛᱩ, ᱨᱩᱴᱤ, ᱯᱚᱨᱚᱴᱟ ᱥᱟᱶᱛᱮ ᱟᱨᱦᱚᱸ ᱛᱤᱱᱟᱹᱜ ᱪᱮᱫ ᱠᱚ ᱡᱚᱢᱮᱜᱼᱟ᱾ ᱟᱵᱚᱨᱤᱱ ᱡᱩᱣᱟᱹᱱ ᱠᱚ ᱩᱱᱠᱩ ᱞᱮᱠᱟ ᱪᱟᱞᱟᱠᱚᱜ ᱛᱮ ᱦᱩᱭᱩᱜᱼᱟ, ᱛᱚᱵᱮᱭᱟᱱᱟᱝ ᱟᱹᱥᱩᱞᱚᱜ ᱰᱟᱦᱟᱨ ᱛᱟᱠᱚ ᱥᱩᱜᱩᱲᱚᱜᱼᱟ᱾ ᱛᱮᱥᱟᱨ ᱠᱟᱛᱷᱟ ᱫᱚ, ᱡᱟᱦᱟᱸᱭ ᱠᱚ ᱜᱨᱮᱡᱩᱭᱮᱥᱚᱱ ᱟᱨ ᱯᱳᱥᱴ ᱜᱨᱮᱡᱩᱭᱮᱥᱚᱱ ᱠᱟᱛᱮ ᱢᱮᱱᱟᱜ ᱯᱮᱭᱟ, ᱩᱱᱠᱩ ᱫᱚ ᱪᱟᱹᱠᱨᱤ ᱞᱟᱹᱜᱤᱫ ᱠᱩᱨᱩᱢᱩᱴᱩ ᱪᱷᱩᱴᱟᱹᱜ ᱯᱮ᱾ ᱪᱷᱩᱴᱟᱹᱣ ᱠᱚᱜ ᱠᱷᱟᱱ ᱚᱨᱡᱚ ᱫᱚ ᱧᱟᱢᱚᱜ ᱜᱮᱭᱟ᱾ ᱵᱟᱭ ᱜᱟᱱ ᱩᱛᱟᱹᱨᱚᱜ ᱠᱷᱟᱱ NGO ᱠᱚᱨᱮ ᱦᱚᱸ ᱵᱮᱱᱟᱣ ᱯᱮ᱾ ᱥᱚᱨᱠᱟᱨᱟᱜ ᱮᱢᱟᱱ ᱯᱨᱚᱡᱮᱠᱴ ᱠᱚᱨᱮ ᱠᱟᱹᱢᱤ ᱯᱮ᱾ ᱱᱮᱛᱟᱨ ᱫᱚ ᱪᱟᱹᱠᱨᱤ ᱨᱮᱭᱟᱜ ᱛᱷᱟᱨ ᱤᱫᱤ ᱠᱟᱛᱮ ᱵᱷᱮᱜᱟᱨ ᱵᱷᱮᱜᱟᱨ ᱥᱟᱯᱲᱟᱣ ᱦᱮᱱᱟᱜ ᱟᱠᱟᱫᱼᱟ᱾ ᱚᱱᱟ ᱞᱟᱹᱜᱤᱫᱟᱜ ᱞᱟᱭᱤᱱ ᱦᱚᱸ ᱮᱴᱟᱜ ᱮᱴᱟᱜᱼᱟ᱾ ᱰᱟᱠᱛᱚᱨ, ᱤᱧᱡᱤᱱᱤᱭᱚᱨ, ᱠᱨᱤᱥᱤ, ᱢᱟᱪᱮᱫ, ᱠᱤᱨᱟᱹᱱᱤ ᱠᱚ ᱞᱟᱹᱜᱤᱫ ᱡᱩᱫᱟᱹ ᱡᱩᱫᱟᱹ ᱦᱟ ᱥᱚᱡᱽ ᱥᱟᱯᱲᱟᱣ᱾ ᱡᱩᱣᱟᱹᱱ ᱠᱚ ᱚᱞᱚᱜ ᱡᱚᱦᱚᱜ ᱦᱚᱸ ᱟᱨ ᱪᱟᱹᱠᱨᱤ ᱞᱟᱹᱜᱤᱫ ᱥᱟᱯᱲᱟᱣ ᱡᱚᱦᱚᱜ ᱦᱚᱸ ᱡᱚᱥ ᱫᱚᱦᱚ ᱠᱟᱛᱮ ᱠᱚ ᱢᱟᱲᱟᱝ ᱠᱷᱟᱱ ᱚᱨᱡᱚ ᱧᱟᱢ ᱨᱮ ᱟᱞᱜᱟᱜ ᱟᱠᱚ᱾ ᱱᱤᱛ ᱳᱰᱤᱥᱟ ᱨᱮ ᱡᱟᱦᱟᱸ ᱞᱮᱠᱟ ᱧᱮᱞᱚᱜ ᱠᱟᱱᱟ, ᱟᱵᱚᱨᱮᱱ ᱟᱹᱰᱤ ᱜᱟᱱ ᱡᱩᱣᱟᱹᱱ ᱢᱟᱪᱮᱫ, ᱠᱤᱨᱟᱹᱱᱤ ᱠᱷᱚᱱ ᱮᱦᱚᱵ ᱠᱟᱛᱮ OAS ᱟᱨ ᱯᱨᱚᱯᱷᱮᱥᱚᱨ ᱦᱟᱹᱵᱤᱡ ᱠᱟᱹᱢᱤ ᱠᱚ ᱧᱟᱢᱮᱜᱼᱟ᱾ ᱦᱚᱲ ᱞᱮᱠᱷᱟ ᱞᱮᱠᱷᱟᱛᱮ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ, ᱚᱱᱟ ᱟᱹᱱᱩᱡ ᱫᱚ ᱵᱟᱝ ᱨᱮᱦᱚᱸ ᱧᱮᱞ ᱧᱟᱢ ᱟᱠᱟᱱ ᱜᱮᱭᱟ ᱵᱚᱱ᱾ ᱮᱱᱦᱚᱸ ᱮᱴᱟᱜ ᱟᱹᱫᱤᱵᱟᱹᱥᱤ ᱠᱚ ᱛᱟᱞᱚᱢ ᱯᱟᱨᱚᱢ ᱞᱟᱹᱜᱤᱫ ᱠᱷᱟᱱ ᱡᱩᱣᱟᱹᱱ ᱠᱚ ᱟᱠᱚᱣᱟᱜ ᱡᱚᱥ ᱡᱟᱹᱱᱤ ᱟᱨᱦᱚᱸ ᱞᱟᱥᱮᱨᱚᱜ ᱦᱩᱭ ᱟᱠᱚᱣᱟ᱾ ᱪᱮᱛᱟᱱ ᱥᱮᱫᱟᱜ IAS, IFS, IPS ᱠᱚ ᱵᱟᱠᱷᱨᱟ ᱳᱰᱤᱥᱟ ᱨᱤᱱ ᱡᱩᱣᱟᱹᱱ ᱠᱚ ᱥᱟᱯᱲᱟᱣ ᱫᱚ ᱢᱟᱦᱨᱚᱠ ᱜᱮᱭᱟ ᱠᱚ᱾ ᱚᱱᱟᱛᱮ ᱚᱨᱡᱚ ᱦᱚᱸ ᱵᱟᱵᱚ ᱧᱟᱢᱮᱜᱼᱟ᱾ ᱞᱟᱹᱠᱛᱤ ᱠᱟᱱᱟ ᱚᱱᱟ ᱞᱟᱹᱜᱤᱫ ᱚᱰᱚᱠ ᱦᱤᱡᱩᱜ ᱟᱨ ᱠᱳᱪᱤᱝ ᱠᱚ ᱦᱟᱛᱟᱣ ᱠᱟᱛᱮ ᱵᱤᱱᱤᱰ ᱨᱮ ᱡᱤᱛᱠᱟᱹᱨᱚᱜ ᱛᱮ ᱦᱩᱭᱩᱜᱼᱟ᱾ ᱡᱩᱣᱟᱹᱱ ᱠᱚ ᱥᱟᱸᱜᱮ IAS, IFS, IPS ᱟᱹᱣᱨᱤ ᱯᱮ ᱵᱮᱱᱟᱣ ᱵᱷᱩᱨ ᱥᱟᱱᱛᱟᱲ ᱠᱚᱣᱟᱜ ᱩᱛᱱᱟᱹᱣ ᱫᱚ ᱚᱦᱚ ᱜᱮᱭᱟ᱾ ᱚᱱᱟᱛᱮ ᱟᱯᱮ ᱵᱮᱱᱟᱣ ᱛᱮ ᱦᱩᱭ ᱟᱯᱮᱭᱟ᱾ ᱛᱚᱵᱮ ᱮᱱᱟᱝ ᱟᱵᱚ ᱳᱰᱤᱥᱟ ᱦᱚᱸ ᱯᱟᱹᱪᱷᱞᱟᱹ ᱨᱮ ᱵᱟᱭ ᱛᱟᱦᱮᱱᱟ᱾ ᱮᱴᱟᱜ ᱟᱹᱫᱤᱵᱟᱹᱥᱤ ᱠᱚ ᱞᱮᱠᱟ ᱟᱵᱚ ᱦᱚᱸᱵᱚ ᱧᱩᱢ ᱧᱟᱢᱚᱜᱼᱟ᱾ ᱯᱩᱱᱟᱹᱜ ᱠᱟᱛᱷᱟ ᱫᱚ ᱚᱞᱚᱜ ᱯᱟᱲᱦᱟᱣ ᱨᱮᱦᱚᱸ ᱠᱚᱢᱚᱱ ᱥᱟᱵᱡᱮᱠᱴ ᱵᱟᱝ ᱤᱫᱤ ᱠᱟᱛᱮ ᱦᱤᱱᱫᱤ, B.Ed., LLB., library science, journalism, photography, fine art, translation, editing, anchoring, news reader, ᱮᱱᱮᱡ ᱥᱮᱨᱮᱧ, ᱱᱚᱝᱠᱟᱱᱟᱜ ᱠᱚ ᱜᱤᱫᱽᱨᱟᱹ ᱠᱚ ᱯᱟᱲᱦᱟᱣ ᱨᱮᱭᱟᱜ ᱠᱟᱛᱷᱟ᱾ ᱤᱱᱟᱹ ᱫᱚ ᱪᱟᱹᱠᱨᱤ ᱵᱟᱝ ᱧᱟᱢᱚᱜ ᱨᱮᱦᱚᱸ ᱱᱚᱝᱠᱟᱱ ᱥᱟᱵᱡᱮᱠᱴ ᱛᱮ ᱯᱟᱥ ᱠᱟᱜ ᱠᱷᱟᱱ ᱟᱨᱡᱟᱣ ᱫᱚ ᱦᱩᱭ ᱫᱟᱲᱮᱭᱟᱜ ᱜᱮᱭᱟ᱾ ᱟᱵᱚᱨᱮᱱ ᱜᱤᱫᱽᱨᱟᱹ ᱠᱚ LLB ᱵᱟᱠᱚ ᱯᱟᱲᱦᱟᱜ ᱠᱟᱱ ᱠᱷᱟᱹᱛᱤᱨ OJS ᱪᱟᱹᱠᱨᱤ ᱨᱮ ᱵᱟᱠᱚ ᱵᱚᱞᱚ ᱫᱟᱲᱮᱭᱟᱜ ᱠᱟᱱᱟ᱾ ᱚᱱᱠᱟᱜᱮ ᱦᱤᱱᱫᱤ ᱵᱟᱠᱚ ᱤᱫᱤᱭᱮᱫ ᱛᱮ ᱚᱱᱟ ᱞᱟᱹᱜᱤᱫ ᱢᱮᱱᱟᱜ ᱪᱟᱹᱠᱨᱤ ᱥᱤᱴ ᱦᱚᱸ ᱵᱟᱝ ᱠᱚ ᱦᱟᱛᱟᱣ ᱫᱟᱲᱮᱭᱟᱜ ᱠᱟᱱᱟ᱾ ᱢᱚᱬᱮᱭᱟᱜ ᱠᱟᱛᱷᱟ ᱫᱚ ᱡᱟᱹᱛᱤ ᱨᱮᱭᱟᱜ ᱩᱨᱩᱢ ᱞᱮᱠᱟᱛᱮ ᱚᱞ ᱜᱩᱨᱩ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱚᱞᱪᱤᱠᱤᱭᱮ ᱚᱰᱚᱠ ᱟᱠᱟᱫ ᱵᱚᱱᱟ, ᱚᱱᱟ ᱫᱚ ᱡᱚᱛᱚ ᱡᱩᱣᱟᱹᱱ ᱠᱚ ᱪᱮᱫᱚᱜ ᱟᱹᱰᱤ ᱞᱟᱹᱠᱛᱤ ᱠᱟᱱᱟ᱾ ᱪᱮᱫᱟᱜ ᱪᱮ ᱚᱱᱟ ᱠᱚ ᱪᱮᱫᱚᱜ ᱮᱱᱟᱝ ᱡᱟᱹᱛᱤ ᱨᱮᱭᱟᱜ ᱯᱩᱸᱡᱤᱯᱟᱹᱴᱤ ᱞᱮᱠᱟᱛᱮ ᱚᱞᱪᱤᱠᱤ ᱯᱚᱛᱚᱵ ᱠᱚᱨᱮ ᱡᱟᱦᱟᱸ ᱚᱞ ᱛᱚᱞ ᱟᱠᱟᱱᱟ, ᱟᱠᱚ ᱚᱱᱟ ᱠᱚ ᱵᱟᱰᱟᱭ ᱫᱟᱲᱮᱭᱟᱜᱼᱟ ᱟᱨ ᱵᱟᱝ ᱦᱤᱴᱟᱹᱝ ᱡᱟᱲᱟᱝ ᱠᱟᱛᱮ ᱢᱤᱫ ᱦᱚᱨ ᱛᱮᱠᱚ ᱛᱟᱲᱟᱢᱟ᱾ ᱱᱤᱛ ᱫᱚ ᱟᱹᱰᱤ ᱜᱟᱱ ᱡᱩᱣᱟᱹᱱ ᱠᱚ +3 ᱟᱨ PG ᱠᱚ ᱯᱩᱨᱟᱹᱣ ᱟᱠᱟᱫᱼᱟ ᱥᱟᱱᱛᱟᱲᱤ ᱛᱮ᱾ ᱛᱤᱱᱟᱹᱜ ᱠᱚᱫᱚ ᱱᱮᱴ ᱦᱚᱸᱠᱚ ᱫᱟᱲᱮ ᱟᱠᱟᱣᱫᱼᱟ᱾ ᱩᱱᱠᱩ ᱫᱚ ᱴᱨᱟᱱᱥᱞᱮᱥᱚᱱ, DTP, proof reader ᱞᱮᱠᱟᱛᱮ ᱠᱚ ᱠᱟᱹᱢᱤ ᱠᱷᱟᱱ ᱯᱩᱭᱥᱟᱹ ᱠᱚ ᱟᱨᱡᱟᱣ ᱫᱟᱲᱮᱭᱟᱜᱼᱟ᱾ HRD ᱪᱮ ᱦᱤᱭᱩᱢᱟᱱ ᱨᱤᱥᱚᱨᱪ ᱰᱮᱵᱷᱞᱚᱯᱢᱮᱱᱴ R ministry of culture department ᱨᱮ ᱟᱯᱞᱟᱭ ᱠᱟᱛᱮ ᱨᱤᱥᱚᱨᱪ ᱯᱨᱚᱡᱮᱠᱴ ᱠᱚ ᱤᱫᱤ ᱫᱟᱲᱮᱭᱟᱜᱼᱟ᱾ ᱜᱩᱜᱩᱞ ᱟᱨ ᱣᱤᱠᱤᱯᱤᱰᱤᱭᱟ ᱠᱚᱨᱮ ᱠᱚ ᱠᱟᱹᱢᱤ ᱫᱟᱲᱮᱭᱟᱜᱼᱟ᱾ AI ᱨᱮᱱᱟᱝ ᱡᱩᱜᱽ ᱨᱮ ᱚᱱᱞᱟᱭᱤᱱ ᱨᱮ ᱟᱹᱰᱤ ᱜᱟᱱ ᱠᱟᱹᱢᱤ ᱠᱚᱨᱮ ᱠᱚ ᱡᱚᱲᱟᱣ ᱫᱟᱲᱮᱭᱟᱜᱼᱟ᱾ ᱢᱤᱫᱴᱟᱝ ᱡᱤᱱᱤᱥ ᱡᱚᱛᱚ ᱠᱚ ᱠᱟᱱᱦᱮᱲ ᱟᱹᱰᱤ ᱡᱟᱹᱨᱩᱲ ᱠᱟᱱᱟ ᱡᱮ ᱟᱵᱚ ᱫᱚ ᱪᱟᱹᱠᱨᱤ ᱱᱚᱠᱨᱤ ᱨᱮ ᱡᱟᱹᱛᱤ ᱨᱮᱭᱟᱜ ᱡᱩᱲᱩ ᱵᱚ ᱦᱟᱛᱟᱣᱮᱫᱼᱟ᱾ ᱚᱱᱟᱛᱮ ᱡᱟᱹᱛᱤ ᱞᱟᱹᱜᱤᱫᱟᱜ ᱠᱟᱹᱢᱤ ᱨᱮ ᱮᱠᱟᱞ ᱡᱚᱲᱟᱣ ᱛᱟᱦᱮᱱ ᱨᱮᱭᱟᱜ ᱵᱚ ᱠᱩᱨᱩᱢᱩᱴᱩᱭ ᱠᱷᱟᱱ ᱡᱟᱹᱛᱤ ᱨᱮᱭᱟᱜ ᱢᱟᱹᱱ ᱛᱟᱵᱚ ᱟᱨᱦᱚᱸ ᱩᱥᱩᱞᱚᱜᱼᱟ᱾ ᱢᱩᱪᱟᱹᱫ ᱨᱮ ᱤᱱᱟᱹᱜ ᱤᱧ ᱞᱟᱹᱭᱟ, ᱚᱞ ᱯᱟᱲᱦᱟᱣ ᱪᱟᱹᱠᱨᱤ ᱱᱚᱠᱨᱤ ᱥᱟᱶᱛᱮ ᱟᱵᱚᱣᱟᱜ ᱡᱟᱹᱛᱤ, ᱟᱵᱚᱣᱟᱜ ᱥᱟᱶᱛᱟ ᱥᱮᱫ ᱦᱚᱸ ᱩᱭᱦᱟᱹᱨ ᱨᱮᱭᱟᱜ ᱞᱟᱹᱠᱛᱤ ᱢᱮᱱᱟᱜᱼᱟ᱾ ᱥᱮᱫᱟᱭ ᱦᱟᱯᱲᱟᱢ ᱠᱚ ᱵᱤᱱ ᱚᱞ ᱯᱟᱲᱦᱟᱣ ᱛᱮ ᱟᱵᱚᱣᱟᱜ ᱞᱟᱭᱼᱞᱟᱠᱪᱟᱨ, ᱟᱪᱟᱨ ᱵᱤᱪᱟᱹᱨ, ᱢᱟᱹᱱ ᱢᱟᱹᱱᱛᱤ ᱠᱚ ᱡᱚᱛᱚ ᱵᱟᱧᱪᱟᱣ ᱠᱟᱛᱮ ᱠᱚ ᱫᱚᱦᱚ ᱞᱮᱫᱼᱟ᱾ ᱢᱮᱱᱠᱷᱟᱱ ᱟᱵᱚ ᱫᱚ ᱥᱤᱠᱠᱷᱤᱛ ᱥᱮᱭᱟᱱ ᱠᱟᱛᱮ ᱚᱱᱟ ᱨᱮᱭᱟᱜ ᱢᱟᱹᱱ ᱵᱟᱵᱚ ᱫᱚᱦᱚᱭᱮᱫ ᱛᱟᱵᱚᱱᱟ᱾ ᱮᱴᱟᱜ ᱥᱟᱶᱛᱟ ᱥᱮᱫᱟᱜ ᱵᱚ ᱦᱟᱭᱟᱦᱟᱜ ᱠᱟᱱᱛᱮ ᱰᱟᱦᱨᱟᱣ ᱟᱫᱮᱨᱮᱜᱼᱟ ᱵᱚ ᱟᱵᱚ ᱡᱟᱹᱛᱤ ᱛᱟᱞᱟᱛᱮ᱾ ᱡᱩᱣᱟᱹᱱ ᱠᱚ ᱱᱚᱣᱟ ᱞᱟᱹᱜᱤᱫ ᱪᱤᱨᱜᱟᱹᱞᱚᱜ ᱦᱩᱭ ᱟᱠᱚᱣᱟ, ᱪᱮᱠᱟᱛᱮ ᱡᱩᱣᱟᱹᱱ ᱠᱚᱜᱮ ᱡᱟᱹᱛᱤ ᱨᱤᱱ ᱢᱩᱛᱩᱞ ᱠᱷᱩᱱᱴᱤ ᱫᱚ᱾ ᱡᱟᱹᱛᱤ ᱥᱟᱶᱛᱟ ᱨᱟᱱᱟᱠᱟᱵ ᱵᱷᱟᱨᱟ ᱫᱚ ᱩᱱᱠᱩ ᱴᱷᱮᱱ ᱜᱮ᱾